ᱥᱩᱱᱟᱹᱨᱟᱢ ᱢᱩᱨᱢᱩ ᱛᱟᱹᱠᱤᱱ ᱦᱮᱴᱨᱤᱠ ᱥᱟᱶᱛᱮ ᱯᱟᱸᱪᱴᱤ ᱜᱳᱞ ᱠᱤᱱ ᱥᱠᱳᱨ ᱟᱠᱟᱫᱟ᱾ ᱛᱚ ᱩᱱᱠᱤᱱ ᱥᱟᱞᱟᱜ ᱟᱵᱚ ᱠᱤᱪᱷᱩ ᱠᱩᱠᱞᱤ ᱵᱚᱱ ᱫᱚᱦᱚᱭᱟ᱾ ᱛᱚ ᱟᱹᱞᱤᱧ ᱞᱤᱧ ᱠᱩᱞᱤ ᱠᱤᱱᱟ, ᱟᱹᱵᱤᱱ ᱫᱚ ᱚᱠᱟ ᱴᱤᱢ ᱠᱷᱚᱱ ᱵᱤᱱ ᱮᱱᱮᱡ ᱠᱟᱱᱟ ᱛᱟᱦᱮᱸᱫ? ᱦᱚᱸ, ᱟᱹᱞᱤᱧ ᱫᱚ ᱰᱤᱵᱨᱩ ᱢᱩᱨᱢᱩ ᱴᱤᱢ ᱠᱷᱚᱱᱟᱜ ᱞᱤᱧ ᱮᱱᱮᱡ ᱠᱟᱱᱟ᱾ ᱟᱹᱰᱤ ᱨᱟᱹᱥᱠᱟᱹ᱾ ᱟᱨ ᱪᱮᱫ ᱯᱞᱟᱱᱤᱝ ᱠᱟᱛᱮ ᱛᱮᱦᱮᱧ ᱵᱤᱱ ᱟᱬᱜᱚ ᱞᱮᱱᱟ, ᱡᱟᱦᱟᱸ ᱪᱮ ᱩᱱᱟᱹᱜ ᱢᱟᱱᱮ ᱫᱷᱟᱣ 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 ᱢᱟᱱᱮ ᱜᱳᱞ ᱵᱤᱱ ᱥᱠᱳᱨ ᱠᱮᱜᱼᱟ? ᱠᱤᱪᱷᱩ ᱛᱚ ᱯᱞᱟᱱᱤᱝ ᱛᱟᱦᱮᱱ ᱜᱮᱭᱟ, ᱚᱱᱟ ᱟᱞᱮ ᱨᱮᱱ ᱫᱚᱨᱥᱚᱠ ᱠᱟᱹᱴᱤᱡ ᱞᱟᱹᱭ ᱧᱚᱜ ᱟᱠᱚ ᱵᱤᱱ᱾ ᱦᱚᱸ, ᱯᱞᱟᱱᱤᱝ ᱫᱚ ᱛᱟᱦᱮᱸ ᱠᱟᱱᱟ ᱟᱞᱮ ᱱᱚᱰᱮ ᱡᱟᱦᱟᱸ ᱞᱮᱠᱟᱨᱮ ᱟᱞᱮ ᱯᱨᱟᱭᱤᱡᱽ ᱞᱮ ᱧᱟᱢ ᱢᱟ, ᱯᱩᱨᱟᱹ ᱠᱚᱲᱟ ᱠᱚ ᱪᱷᱩᱴᱟᱹᱣ ᱤᱫᱤ ᱛᱮ ᱱᱟᱦᱟᱜ ᱱᱚᱜᱼᱚᱭ ᱞᱮ ᱨᱟᱠᱟᱵ ᱮᱱ ᱜᱮᱭᱟ ᱱᱟᱦᱟᱜ ᱛᱮᱦᱮᱧ ᱥᱮᱢᱤᱯᱷᱟᱭᱱᱮᱞ ᱨᱮ᱾ ᱛᱚ ᱟᱞᱮᱭᱟᱜ ᱟᱥᱟ ᱛᱟᱦᱮᱸ ᱠᱟᱱᱟ ᱡᱮᱢᱚᱱ ᱯᱷᱟᱭᱱᱮᱞ ᱞᱮ ᱱᱤᱦᱟᱹᱛ ᱞᱮ ᱮᱱᱮᱡ ᱢᱟ᱾ ᱟᱨ ᱟᱹᱰᱤ ᱠᱩᱨᱩᱢᱩᱴᱩ ᱞᱮ ᱪᱷᱩᱴᱟᱹᱣ ᱞᱮᱱᱟ᱾ ᱚᱱᱟ ᱱᱟᱦᱟᱜ ᱠᱩᱨᱩᱢᱩᱴᱩ ᱪᱷᱩᱴᱟᱹᱣ ᱠᱷᱟᱹᱛᱤᱨ ᱛᱮᱜᱮ ᱱᱟᱦᱟᱜ ᱱᱚᱣᱟ ᱱᱚᱜᱼᱚᱭ ᱱᱟᱦᱟᱜ ᱧᱮᱞ ᱠᱮᱫ ᱜᱮᱭᱟ ᱵᱚᱱ ᱡᱚᱛᱚ ᱜᱮ ᱱᱟᱦᱟᱜ᱾ ᱦᱳᱭ᱾ ᱛᱚ ᱟᱹᱰᱤ ᱟᱹᱰᱤ ᱠᱩᱥᱤ ᱨᱮᱱᱟᱜ ᱠᱟᱛᱷᱟ, ᱟᱹᱰᱤ ᱟᱹᱰᱤ ᱥᱟᱨᱦᱟᱣ᱾ ᱟᱨ ᱱᱚᱣᱟ ᱡᱮ ᱟᱹᱵᱤᱱ ᱢᱚᱬᱮ ᱜᱚᱴᱟᱝ ᱜᱳᱞ ᱥᱠᱳᱨ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱫᱟ? ᱦᱚᱸ, ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱱᱚᱣᱟ ᱯᱷᱟᱥᱴ ᱴᱟᱭᱤᱢ ᱱᱟᱦᱟᱜ ᱱᱚᱝᱠᱟ ᱢᱟᱱᱮ ᱥᱮᱢᱤᱯᱷᱟᱭᱱᱮᱞ ᱨᱮ ᱢᱟᱱᱮ ᱯᱟᱸᱪᱴᱤ ᱞᱤᱧ ᱜᱳᱞ ᱠᱮᱫᱼᱟ ᱱᱟᱦᱟᱜ᱾ ᱟᱨ ᱜᱳᱞ ᱫᱚᱞᱤᱧ ᱜᱳᱞ ᱵᱟᱲᱟ ᱟᱠᱟᱫ ᱜᱮᱭᱟ ᱮᱴᱟᱜ ᱢᱮᱪ ᱠᱚᱨᱮ ᱦᱚᱸ, ᱛᱚ ᱦᱮᱴᱨᱤᱠ ᱠᱷᱚᱱᱟᱜ ᱟᱨᱦᱚᱸ ᱢᱟᱱᱮ ᱵᱟᱹᱲᱛᱤᱭᱮᱱᱟ ᱱᱟᱦᱟᱜ᱾ ᱢᱟᱱᱮ ᱟᱹᱰᱤ ᱠᱩᱥᱤ ᱞᱤᱧ ᱵᱩᱡᱷᱟᱹᱣᱮᱫᱼᱟ᱾ ᱟᱪᱪᱷᱟ᱾